ᱴᱷᱟᱶᱟ, ᱧᱟᱯᱟᱢᱚᱜ ᱨᱮ ᱨᱚᱲ ᱟᱯᱮ ᱠᱟᱱ ᱢᱚᱪᱟ ᱯᱮ ᱛᱷᱟᱯᱟ᱾ ᱠᱚᱲᱟ ᱟᱢ ᱫᱚ ᱪᱟᱹᱴᱩᱣᱟᱹ, ᱵᱟᱹᱱᱩᱜ ᱜᱮᱛᱟᱢᱟ ᱠᱷᱟᱹᱴᱩᱣᱟᱹ, ᱟᱨᱦᱚᱸ ᱢᱮᱱᱟᱜ ᱛᱟᱢ ᱛᱟᱭᱚᱢ ᱥᱮᱱ ᱜᱚ ᱵᱷᱟᱹᱴᱩᱣᱟᱹ᱾ ᱱᱟᱦᱟᱜ ᱱᱮᱛᱟᱨ ᱠᱩᱲᱤ ᱟᱹᱰᱤ ᱜᱮᱯᱮ ᱵᱷᱟᱣᱟ᱾ ᱵᱮᱛᱟᱵ ᱫᱤᱞ ᱤᱧᱟᱹᱜ ᱵᱮᱪᱮᱱ ᱢᱚᱱᱮ, ᱥᱟᱨᱟ ᱜᱷᱟᱹᱲᱤ ᱧᱮᱧᱮᱞ ᱥᱟᱱᱟᱧ ᱜᱷᱟᱱᱮ ᱜᱷᱟᱱᱮ᱾ ᱵᱮᱛᱟᱵ ᱫᱤᱞ ᱤᱧᱟᱹᱜ ᱵᱮᱪᱮᱱ ᱢᱚᱱᱮ, ᱥᱟᱨᱟ ᱜᱷᱟᱹᱲᱤ ᱧᱮᱧᱮᱞ ᱥᱟᱱᱟᱧ ᱜᱷᱟᱱᱮ ᱜᱷᱟᱱᱮ᱾ ᱦᱚ, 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 ᱟ᱾ ᱛᱚ ᱡᱚᱦᱟᱨ ᱜᱮ ᱛᱟᱵᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱥᱟ ᱫᱟᱹᱧ ᱢᱚᱡᱽ ᱜᱮ ᱢᱮᱱᱟᱜ ᱯᱮ ᱡᱟᱹᱱᱤᱡ, ᱢᱚᱡᱽ ᱵᱚᱱ ᱛᱟᱦᱮᱸ ᱞᱮᱱ ᱠᱷᱟᱡ ᱜᱮ᱾ ᱛᱚ ᱛᱮᱦᱮᱧ ᱦᱚᱸ ᱟᱯᱮ ᱞᱟᱹᱜᱤᱫ ᱢᱤᱫᱴᱮᱡ ᱥᱟᱱᱛᱟᱞᱤ ᱫᱚ ᱵᱟᱝ, ᱵᱟᱨᱭᱟ ᱥᱟᱱᱛᱟᱞᱤ ᱯᱨᱳᱢᱳ ᱵᱷᱤᱰᱤᱭᱳ ᱠᱟᱛᱮ ᱤᱧ ᱦᱮᱡ ᱥᱮᱴᱮᱨ ᱟᱠᱟᱱᱟ, ᱡᱟᱦᱟᱸ ᱫᱚ ᱟᱹᱰᱤ ᱩᱛᱟᱹᱨ ᱭᱩᱴᱩᱵᱽ ᱪᱮᱱᱮᱞ ᱠᱚ ᱨᱤᱞᱤᱡᱽ ᱛᱟᱦᱮᱱᱟ ᱟᱨ ᱟᱹᱰᱤ ᱡᱚᱢᱠᱟᱣ ᱜᱮ ᱦᱩᱭ ᱠᱟᱱᱟ᱾ ᱛᱚ ᱚᱱᱟᱛᱮ ᱯᱩᱨᱟᱹ ᱰᱤᱴᱮᱞᱥ ᱛᱮᱧ ᱞᱟᱹᱭ ᱥᱚᱫᱚᱨ ᱵᱚᱱᱟ, ᱪᱮᱫ ᱪᱮᱱᱮᱞ ᱠᱚ ᱨᱤᱞᱤᱡᱽ ᱛᱟᱦᱮᱱᱟ ᱟᱨ ᱟᱨᱴᱤᱥᱴ ᱟᱨ ᱦᱤᱨᱳ ᱦᱤᱨᱳᱭᱤᱱ ᱠᱚ ᱚᱠᱚᱭ ᱠᱚ ᱠᱟᱹᱢᱤ ᱠᱮᱫᱟ ᱥᱮ ᱯᱨᱚᱰᱟᱠᱥᱚᱱ ᱚᱠᱚᱭ ᱠᱟᱹᱢᱤ ᱠᱮᱫᱟ ᱟᱨ ᱪᱮᱫ ᱪᱮᱱᱮᱞ ᱠᱚ ᱨᱤᱞᱤᱡᱽ ᱛᱟᱵᱚᱱᱟ, ᱯᱩᱨᱟᱹ ᱰᱤᱴᱮᱞᱥ ᱛᱮᱧ ᱞᱟᱹᱭ ᱥᱚᱫᱚᱨ ᱵᱚᱱᱟ᱾ ᱛᱚ ᱚᱱᱟᱛᱮ ᱡᱚᱲᱟᱣ ᱛᱟᱦᱮᱱ ᱛᱟᱵᱚᱱ ᱯᱮ, ᱪᱮᱱᱮᱞ ᱯᱮ ᱱᱟᱣᱟ ᱠᱟᱛᱮ ᱥᱟᱵᱥᱠᱨᱟᱭᱤᱵ ᱠᱟᱛᱟ ᱵᱚᱱ ᱯᱮ᱾ ᱱᱚᱝᱠᱟ ᱜᱮ ᱱᱟᱣᱟ ᱱᱟᱣᱟ ᱥᱟᱱᱛᱟᱞᱤ ᱯᱨᱳᱢᱳ ᱵᱷᱤᱰᱤᱭᱳᱧ ᱟᱹᱜᱩᱭ ᱛᱟᱵᱚᱱᱟ ᱱᱤᱭᱟᱹ ᱪᱮᱱᱮᱞ ᱨᱮ, ᱴᱷᱤᱠ ᱜᱮᱭᱟ? ᱟᱨ ᱯᱩᱨᱟᱹ ᱢᱟᱥᱛᱤ ᱦᱚᱪᱚ ᱵᱚᱱᱟᱹᱧ᱾ ᱟᱨ ᱟᱵᱚ ᱰᱤᱥᱠᱨᱤᱯᱥᱚᱱ ᱨᱮ ᱛᱟᱨᱟ ᱡᱚᱛᱚ ᱵᱷᱤᱰᱤᱭᱳ ᱞᱤᱝᱠ ᱦᱟᱸᱜ ᱛᱟᱦᱮᱱᱟ, ᱞᱤᱝᱠ ᱨᱮ ᱠᱞᱤᱠ ᱛᱮᱯᱮ ᱧᱮᱞ ᱫᱟᱲᱮᱭᱟᱜᱼᱟ, ᱥᱟᱶᱛᱮ ᱵᱚᱱ ᱥᱟᱯᱳᱨᱴ ᱜᱚᱲᱚ ᱟᱠᱚᱣᱟ, ᱤᱱᱟᱹ ᱫᱚ ᱢᱚᱡᱽ ᱢᱚᱡᱽ ᱵᱷᱤᱰᱤᱭᱳ ᱱᱚᱝᱠᱟ ᱠᱚ ᱟᱹᱜᱩᱭ ᱛᱟᱵᱚᱱ ᱢᱟ᱾ ᱢᱟ ᱛᱚᱵᱮ ᱫᱮᱞᱟ ᱛᱚᱵᱮ ᱵᱟᱝ ᱵᱤᱞᱚᱢ ᱠᱟᱛᱮ ᱵᱷᱤᱰᱤᱭᱳ ᱠᱞᱤᱯ ᱵᱚᱱ ᱧᱮᱞ ᱠᱟᱛᱟ ᱵᱚᱱ ᱜᱮ᱾ ᱵᱮᱛᱟᱵ ᱫᱤᱞ ᱤᱧᱟᱹᱜ ᱵᱮᱪᱮᱱ ᱢᱚᱱᱮ, ᱥᱟᱨᱟ ᱜᱷᱟᱹᱲᱤ ᱧᱮᱧᱮᱞ ᱥᱟᱱᱟᱧ ᱜᱷᱟᱱᱮ ᱜᱷᱟᱱᱮ᱾ ᱵᱮᱛᱟᱵ ᱫᱤᱞ ᱤᱧᱟᱹᱜ ᱵᱮᱪᱮᱱ ᱢᱚᱱᱮ, ᱥᱟᱨᱟ ᱜᱷᱟᱹᱲᱤ ᱧᱮᱧᱮᱞ ᱥᱟᱱᱟᱧ ᱜᱷᱟᱱᱮ ᱜᱷᱟᱱᱮ᱾ ᱦᱚ, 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 ᱟ᱾ ᱭᱟᱨ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱷᱩᱢᱠᱟ ᱥᱮ ᱟᱹᱰᱤ ᱢᱚᱡᱽ ᱜᱮ ᱛᱟᱦᱮᱸ ᱠᱟᱱᱟ, ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱟᱠᱟᱫ ᱛᱟᱵᱚᱱᱟ ᱵᱮᱛᱟᱵ ᱫᱤᱞ᱾ ᱟᱨ ᱰᱟᱭᱨᱮᱠᱴᱚᱨ ᱥᱟᱶᱛᱮ ᱠᱳᱨᱤᱭᱳᱜᱨᱟᱯᱷᱟᱨ ᱫᱚ ᱵᱟᱱᱟᱨ ᱜᱮ ᱢᱤᱫ ᱦᱚᱲ ᱜᱮ ᱠᱟᱹᱢᱤ ᱟᱠᱟᱫ ᱛᱟᱵᱚᱱᱟ, ᱡᱟᱦᱟᱸ ᱫᱚ ᱥᱩᱱᱤᱞ ᱢᱟᱨᱟᱱᱰᱤ ᱠᱟᱱᱟ᱾ ᱟᱨ ᱠᱟᱥᱴ ᱨᱮᱫᱚ ᱡᱟᱦᱟᱸ ᱫᱚ ᱦᱤᱨᱳ ᱦᱤᱨᱳᱭᱤᱱ ᱫᱚᱠᱤᱱ ᱠᱟᱹᱢᱤ ᱟᱠᱟᱫ ᱛᱟᱵᱚᱱᱟ ᱨᱚᱵᱤ ᱦᱟᱸᱥᱫᱟ ᱥᱟᱶᱛᱮ ᱥᱟᱯᱱᱟ᱾ ᱟᱨ ᱡᱟᱦᱟᱸ ᱫᱚᱵᱚᱱ ᱢᱮᱱ ᱫᱟᱲᱮᱭᱟᱜᱼᱟ ᱯᱨᱮᱢ ᱥᱮ ᱯᱨᱮᱢ ᱢᱟᱨᱟᱱᱰᱤ, ᱚᱱᱠᱟ ᱵᱚᱱ ᱢᱮᱱ ᱫᱟᱲᱮᱭᱟᱜᱼᱟ, ᱡᱟᱦᱟᱸ ᱫᱚ ᱨᱚᱵᱤ ᱦᱟᱸᱥᱫᱟ ᱢᱮᱱᱟᱭ ᱛᱟᱵᱚᱱᱟ᱾ ᱟᱨ ᱯᱨᱚᱰᱟᱠᱥᱚᱱ ᱫᱚ ᱠᱟᱱ ᱛᱟᱵᱚᱱᱟ ᱴᱩᱰᱩ ᱵᱟᱭᱟᱨ, ᱟᱨ ᱥᱤᱝᱜᱟᱨ ᱫᱚ ᱠᱟᱱ ᱛᱟᱵᱚᱱᱟ ᱨᱟᱦᱩᱞ ᱴᱩᱰᱩ ᱥᱟᱶᱛᱮ ᱢᱚᱱᱤᱠᱟ ᱥᱚᱨᱮᱱ᱾ ᱟᱨ ᱞᱤᱨᱤᱠᱥ ᱫᱚ ᱚᱞ ᱠᱟᱫ ᱛᱟᱵᱚᱱᱟ ᱨᱟᱦᱩᱞ ᱴᱩᱰᱩ ᱜᱮ, ᱟᱨ ᱢᱤᱭᱩᱡᱤᱠ ᱫᱚ ᱮᱢ ᱠᱟᱫ ᱛᱟᱵᱚᱱᱟ ᱰᱤᱡᱮ ᱚᱵᱤᱱᱟᱥ, ᱡᱟᱦᱟᱸ ᱫᱚᱵᱚᱱ ᱵᱟᱲᱟᱭ ᱜᱮᱭᱟ ᱰᱤᱡᱮ ᱚᱵᱤᱱᱟᱥ ᱟᱹᱰᱤ ᱢᱚᱡᱽ ᱢᱚᱡᱽ ᱥᱮᱨᱮᱧ ᱱᱮᱛᱟᱨ ᱢᱤᱭᱩᱡᱤᱠ ᱮ ᱮᱢ ᱮᱫᱟ, ᱟᱨ ᱟᱹᱰᱤ ᱢᱚᱡᱽ ᱥᱟᱰᱮ ᱠᱟᱱ ᱛᱟᱭᱟ ᱱᱩᱭᱟᱜ᱾ ᱛᱚ ᱟᱹᱰᱤ ᱢᱚᱡᱽ ᱜᱮ ᱱᱤᱭᱟᱹ ᱨᱮᱦᱚᱸ ᱦᱩᱭ ᱠᱟᱱᱟ᱾ ᱟᱨ ᱰᱚᱵ ᱥᱟᱶᱛᱮ ᱮᱰᱤᱴ ᱠᱟᱫᱟ ᱨᱟᱡᱮᱥ ᱠᱤᱥᱠᱩ, ᱥᱟᱶᱛᱮ ᱵᱮᱠᱜᱨᱟᱣᱩᱱᱰ ᱢᱤᱭᱩᱡᱤᱠ ᱠᱚ ᱮᱢ ᱠᱟᱫ ᱛᱟᱵᱚᱱᱟ ᱥᱮ ᱰᱟᱱᱥ ᱠᱟᱫ ᱛᱟᱵᱚᱱᱟᱭ ᱥᱮᱨᱢᱟ ᱤᱯᱤᱞ ᱜᱨᱩᱯ ᱥᱮᱫ ᱠᱷᱚᱡ᱾ ᱟᱨ ᱱᱤᱭᱟᱹ ᱫᱚ ᱥᱯᱮᱥᱟᱞ thanks ᱴᱩ ᱡᱚᱥᱟᱱ ᱥᱚᱨᱮᱱ ᱛᱟᱠᱚ, ᱟᱭᱢᱟ ᱠᱚ ᱚᱱᱠᱟ ᱢᱮᱱᱟᱜ ᱠᱚᱣᱟ᱾ ᱟᱨ ᱱᱤᱭᱟᱹ ᱫᱚ ᱟᱹᱰᱤ ᱩᱛᱟᱹᱨ ᱵᱟᱭᱟᱨ ᱯᱷᱤᱞᱢ ᱯᱨᱚᱰᱟᱠᱥᱚᱱ ᱤᱭᱩᱴᱩᱵᱽ ᱪᱮᱱᱮᱞ ᱦᱟᱸᱜ ᱠᱚ ᱨᱤᱞᱤᱡᱽ ᱛᱟᱵᱚᱱᱟ᱾ ᱛᱚ ᱟᱹᱰᱤ ᱡᱷᱩᱢᱠᱟ ᱜᱮ ᱦᱩᱭ ᱠᱟᱱᱟ, ᱟᱨ ᱛᱤᱱᱟᱹᱜ ᱠᱚ ᱠᱟᱹᱢᱤ ᱠᱟᱱᱟ ᱟᱹᱰᱤ ᱯᱷᱩᱞ ᱥᱟᱯᱳᱨᱴ ᱟᱞᱮ ᱥᱮᱫ ᱠᱷᱚᱡ ᱫᱚ᱾ ᱟᱨ ᱰᱤᱥᱠᱨᱤᱯᱥᱚᱱ ᱞᱟᱛᱟᱨ ᱨᱮ ᱡᱚᱛᱚ ᱵᱷᱤᱰᱤᱭᱳ ᱨᱮᱭᱟᱜ ᱞᱤᱝᱠ ᱛᱟᱦᱮᱱᱟ ᱦᱟᱸᱜ, ᱞᱤᱝᱠ ᱨᱮ ᱧᱮᱞ ᱛᱟᱵᱚᱱ ᱯᱮ, ᱠᱞᱤᱠ ᱛᱟᱵᱚᱱ ᱯᱮ ᱟᱨ ᱧᱮᱞ ᱛᱟᱵᱚᱱ ᱯᱮ, ᱴᱷᱤᱠ ᱜᱮᱭᱟ᱾ ᱟᱞᱮ ᱠᱚᱪᱟ ᱵᱟᱲᱜᱮ ᱫᱩᱣᱟᱹᱨ ᱨᱮ ᱫᱩᱲᱩᱵ ᱠᱟᱛᱮ ᱧᱩᱲᱩ ᱧᱩᱲᱩ ᱧᱩ ᱡᱟᱹᱯᱤᱫ ᱠᱟᱱ ᱚᱠᱚᱭᱟ ᱛᱩᱧ ᱠᱚᱲᱟ ᱯᱮᱨᱟ ᱵᱩᱲᱩ ᱠᱮᱫᱮ᱾ ᱱᱮᱛᱟᱨ ᱠᱩᱲᱤ ᱟᱹᱰᱤ ᱜᱮᱯᱮ ᱵᱷᱟᱣᱟ, ᱧᱟᱯᱟᱢ ᱨᱮ ᱨᱚᱲ ᱟᱯᱮ ᱠᱟᱱ ᱢᱚᱪᱟ ᱯᱮ ᱛᱷᱟᱯᱟ᱾ ᱠᱚᱲᱟ ᱟᱢ ᱫᱚ ᱪᱟᱹᱴᱩᱣᱟᱹ, ᱵᱟᱹᱱᱩᱜ ᱜᱮᱛᱟᱢᱟ ᱠᱷᱟᱹᱴᱩᱣᱟᱹ, ᱟᱨᱦᱚᱸ ᱢᱮᱱᱟᱜ ᱛᱟᱢ ᱛᱟᱭᱚᱢ ᱥᱮᱱ ᱜᱚ ᱵᱷᱟᱹᱴᱩᱣᱟᱹ᱾ ᱱᱟᱦᱟᱜ ᱱᱮᱛᱟᱨ ᱠᱩᱲᱤ ᱟᱹᱰᱤ ᱜᱮᱯᱮ ᱛᱚ ᱭᱟᱨ ᱜᱟᱛᱮ ᱠᱚ, ᱡᱟᱦᱟᱸ 2 ᱱᱚᱢᱵᱚᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱷᱩᱢᱠᱟ ᱜᱮ ᱟᱹᱭᱠᱟᱹᱣ ᱮᱱᱟ ᱟᱨ ᱟᱹᱰᱤ ᱢᱚᱡᱽ ᱜᱮ ᱟᱹᱭᱠᱟᱹᱣ ᱮᱱᱟ, ᱚᱱᱟ ᱵᱷᱤᱰᱤᱭᱳ ᱨᱮ ᱧᱩᱛᱩᱢ ᱠᱚ ᱫᱚᱦᱚ ᱠᱟᱜ ᱛᱟᱵᱚᱱᱟ ᱛᱩᱭᱩ ᱠᱚᱲᱟ᱾ ᱛᱚ ᱥᱤᱝᱜᱟᱨ ᱫᱚ ᱠᱟᱱᱟ ᱥᱤᱢᱚᱞ ᱵᱮᱥᱨᱟ ᱥᱟᱶᱛᱮ ᱨᱟᱹᱞᱤ ᱴᱩᱰᱩ, ᱡᱟᱦᱟᱸ ᱫᱚ ᱟᱹᱰᱤ ᱢᱚᱡᱽ ᱩᱱᱠᱤᱱ ᱠᱤᱱ ᱥᱮᱨᱮᱧ ᱠᱟᱫᱟ᱾ ᱟᱨ ᱞᱤᱨᱤᱠᱥ ᱫᱚ ᱮᱢ ᱠᱟᱫᱟ ᱨᱟᱫᱷᱤᱠᱟ ᱠᱤᱥᱠᱩ ᱥᱟᱶᱛᱮ ᱢᱤᱭᱩᱡᱤᱠ ᱫᱚ ᱟᱨᱩᱱ ᱢᱟᱨᱟᱱᱰᱤ, SDM studio Balrampur ᱥᱮᱫ ᱠᱷᱚᱡ᱾ ᱟᱨ ᱦᱤᱨᱳ ᱟᱨ ᱦᱤᱨᱳᱭᱤᱱ ᱫᱚ ᱢᱮᱱ ᱫᱟᱲᱮᱭᱟᱜᱼᱟ ᱠᱚ ᱵᱟᱵᱞᱩ ᱵᱟᱥᱠᱮ ᱥᱟᱶᱛᱮ ᱯᱤᱝᱠᱤ ᱢᱩᱨᱢᱩ᱾ ᱟᱨ ᱰᱟᱭᱨᱮᱠᱴᱚᱨ ᱫᱚ ᱥᱟᱶᱛᱮ ᱠᱳᱨᱤᱭᱳᱜᱨᱟᱯᱷᱟᱨ ᱫᱚ ᱡᱮ ᱟᱨ ᱨᱚᱧᱡᱤᱛ ᱢᱟᱨᱟᱱᱰᱤ ᱠᱟᱱᱟᱭ᱾ ᱥᱟᱶᱛᱮ ᱯᱨᱚᱰᱟᱠᱥᱚᱱ ᱫᱚ ᱠᱟᱱᱟ ᱠᱟᱢᱫᱮᱵ ᱴᱩᱰᱩ, ᱥᱟᱶᱛᱮ ᱰᱚᱵ ᱥᱟᱶᱛᱮ ᱚᱱᱤᱞ ᱵᱮᱥᱨᱟ ᱠᱟᱱ ᱛᱟᱵᱚᱱᱟ, ᱥᱟᱶᱛᱮ ᱮᱰᱤᱴ ᱠᱟᱜ ᱛᱟᱵᱚᱱᱟ ᱮᱪ ᱵᱤ ᱨᱚᱧᱡᱤᱛ ᱴᱩᱰᱩ, ᱟᱨ ᱱᱤᱭᱟᱹ ᱫᱚ ᱰᱟᱱᱥ ᱠᱟᱜ ᱛᱟᱵᱚᱱᱟ ᱠᱚ ᱱᱤᱭᱟᱹ ᱫᱚ ᱨᱟᱫᱷᱤᱠᱟ ᱰᱟᱱᱥ ᱜᱨᱩᱯ, ᱟᱨ ᱱᱤᱭᱟᱹ ᱫᱚ ᱟᱹᱰᱤ ᱥᱟᱨᱟ ᱭᱩᱴᱩᱵ ᱪᱮᱱᱮᱞ ᱫᱮᱵ ᱥᱟᱱᱛᱟᱞᱤ ᱥᱤᱨᱤᱡᱽ ᱭᱩᱴᱩᱵ ᱪᱮᱱᱮᱞ ᱠᱚ ᱨᱤᱞᱤᱡᱽ ᱛᱟᱵᱚᱱᱟ᱾ ᱛᱚ ᱟᱹᱰᱤ ᱡᱷᱩᱢᱠᱟ ᱜᱮ ᱦᱩᱭ ᱠᱟᱱᱟ, ᱟᱨ ᱥᱮᱨᱮᱧ ᱢᱟ ᱟᱹᱰᱤ ᱢᱚᱡᱮᱫᱟᱨ ᱜᱮ ᱢᱮᱱᱟᱜᱼᱟ, ᱪᱮᱫᱟᱜ ᱥᱮ ᱱᱤᱭᱟᱹ ᱨᱮ ᱥᱤᱢᱚᱞ ᱵᱮᱥᱨᱟ ᱥᱟᱶᱛᱮ ᱨᱟᱹᱞᱤ ᱴᱩᱰᱩᱣᱟᱜ ᱥᱮᱨᱮᱧ ᱢᱮᱱᱟᱜᱼᱟ᱾ ᱛᱚ ᱩᱱᱠᱤᱱ ᱟᱹᱰᱤ ᱢᱚᱡᱽ ᱠᱤᱱ ᱥᱮᱨᱮᱧ ᱦᱚᱪᱚ ᱠᱟᱫᱟ ᱱᱤᱭᱟᱹ ᱨᱮ᱾ ᱛᱚ ᱡᱟᱹᱨᱩᱲ ᱪᱮᱠ ᱟᱣᱩᱴ ᱛᱟᱵᱚᱱ ᱯᱮ, ᱡᱚᱛᱚ ᱰᱤᱥᱠᱨᱤᱯᱥᱚᱱ ᱞᱟᱛᱟᱨ ᱨᱮ ᱵᱷᱤᱰᱤᱭᱳ ᱠᱞᱤᱯ ᱤᱧ ᱫᱚᱦᱚ ᱠᱟᱜ ᱛᱟᱵᱚᱱᱟ, ᱥᱮ ᱞᱤᱝᱠ ᱤᱧ ᱫᱚᱦᱚ ᱠᱟᱜ ᱛᱟᱵᱚᱱᱟ, ᱡᱟᱹᱨᱩᱲ ᱪᱮᱠ ᱟᱣᱩᱴ ᱛᱟᱵᱚᱱ ᱯᱮ ᱟᱨ ᱧᱮᱞ ᱛᱟᱵᱚᱱ ᱯᱮ ᱟᱨ ᱨᱟᱹᱥᱠᱟᱹ ᱨᱮ ᱛᱟᱦᱮᱱ ᱛᱟᱵᱚᱱ ᱯᱮ᱾ ᱢᱟ ᱛᱚᱵᱮ ᱛᱮᱦᱮᱧ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱱᱟ᱾ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱠᱟᱛᱟ ᱵᱚᱱ ᱯᱮ᱾ ᱱᱤᱭᱟᱹ ᱪᱮᱱᱮᱞ ᱦᱚᱸ ᱱᱚᱝᱠᱟ ᱜᱮ ᱟᱯᱰᱮᱴ ᱵᱷᱤᱰᱤᱭᱳ ᱦᱤᱡᱩᱜ ᱛᱟᱵᱚᱱᱟ᱾ ᱛᱚ ᱟᱯᱮ ᱦᱚᱸ ᱥᱟᱯᱳᱨᱴ ᱜᱚᱲᱚ ᱮᱢᱚᱜ ᱛᱟᱵᱚᱱ ᱯᱮ, ᱤᱱᱟᱹ ᱫᱚ ᱢᱚᱡᱽ ᱢᱚᱡᱽ ᱟᱯᱠᱟᱢᱤᱝ ᱯᱨᱳᱢᱳ ᱵᱷᱤᱰᱤᱭᱳ ᱤᱧ ᱟᱹᱜᱩᱭ ᱛᱟᱵᱚᱱᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱱᱟ᱾ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱠᱟᱛᱟ ᱵᱚᱱ ᱯᱮ᱾ ᱧᱟᱯᱟᱢ ᱵᱚᱱ ᱟᱨᱦᱚᱸ ᱱᱚᱝᱠᱟᱱᱟᱜ ᱱᱟᱣᱟ ᱱᱟᱣᱟ ᱵᱷᱤᱰᱤᱭᱳ ᱨᱮ, ᱴᱷᱤᱠ ᱜᱮᱭᱟ? ᱛᱚ ᱩᱥᱟᱹᱨᱟ ᱜᱮᱧ ᱦᱤᱡᱩᱜ ᱠᱟᱱ ᱛᱟᱵᱚᱱᱟ ᱦᱟᱸᱜ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱢᱟ ᱛᱚᱵᱮ ᱢᱩᱪᱟᱹᱫ ᱡᱚᱦᱟᱨ, ᱵᱟᱭ᱾